ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱫᱚ ᱱᱩᱭ ᱥᱮᱛᱟᱜ ᱯᱟᱭᱟᱨ ᱨᱮᱜᱮ ᱯᱤᱭᱟᱹᱨᱤ ᱜᱮᱫ ᱠᱟᱣᱱᱟᱭ ᱟᱨᱮ ᱡᱚᱢ ᱮᱫᱟ᱾ ᱱᱚᱜᱼᱚᱭ ᱴᱟᱹᱴᱭᱟᱹ ᱨᱮ ᱯᱤᱭᱟᱹᱨᱤ ᱠᱟᱹᱴᱤᱡ ᱠᱟᱹᱴᱤᱡ ᱮ ᱜᱮᱫ ᱠᱟᱣᱱᱟ ᱟᱨᱮ ᱡᱚᱢ ᱮᱫᱟ᱾ ᱯᱤᱭᱟᱹᱨᱤᱢ ᱡᱚᱢ ᱮᱫᱟ ᱥᱮᱛᱟᱜ ᱨᱮᱜᱮ? ᱫᱟᱠᱟ ᱵᱟᱢ ᱡᱚᱢ ᱟᱠᱟᱫᱟ ᱦᱚᱞᱟ ᱟᱹᱭᱩᱵ? ᱠᱷᱟᱹᱡᱟᱹᱲᱤᱧ ᱡᱚᱢ ᱞᱮᱫᱟ᱾ ᱦᱚᱞᱟ ᱟᱹᱭᱩᱵ ᱠᱷᱟᱹᱡᱟᱹᱲᱤ ᱡᱚᱢ ᱞᱮᱫᱟᱭ, ᱚᱱᱟ ᱠᱷᱟᱹᱛᱤᱨ᱾ ᱛᱮᱦᱮᱧ᱾ ᱛᱮᱦᱮᱧ? ᱛᱤᱨᱮᱢ ᱡᱚᱢ ᱞᱮᱫᱟ? ᱦᱮᱸ? ᱥᱮᱛᱟᱜ ᱥᱚᱢᱚᱭ᱾ ᱥᱮᱛᱟᱜ ᱥᱚᱢᱚᱭ᱾ ᱟᱨ ᱱᱤᱛᱚᱜ ᱵᱟᱡᱟᱜ ᱠᱟᱱᱟ 7:30 ᱵᱟᱡᱟᱜ ᱠᱟᱱᱟ᱾ 7:30 ᱨᱮᱜᱮ ᱢᱤᱫᱴᱟᱝ ᱯᱤᱭᱟᱹᱨᱤᱧ ᱡᱚᱢ ᱛᱟᱢ ᱜᱮ, ᱦᱮᱸ? ᱯᱤᱭᱟᱹᱨᱤᱴᱟᱜ ᱫᱚ ᱠᱩᱪᱤ ᱜᱮᱭᱟ, ᱫᱚᱢᱮ ᱫᱚ ᱵᱟᱝ ᱵᱤᱞᱤ ᱠᱟᱱᱟ, ᱢᱟ ᱵᱟᱝ ᱜᱟᱫᱟᱨ ᱠᱟᱱᱟ, ᱱᱟᱥᱮ ᱫᱷᱟᱨᱟ ᱦᱮᱲᱮᱢ ᱵᱟᱹᱭᱥᱟᱹᱣ ᱠᱟᱱᱟ, ᱚᱱᱟᱜᱮ ᱜᱮᱫ ᱠᱟᱣᱱᱟ ᱠᱚ᱾ ᱟᱨ ᱱᱩᱭ ᱫᱚ ᱢᱤᱫ ᱴᱟᱹᱴᱭᱟᱹ ᱞᱮᱠᱟᱭ ᱥᱟᱡᱟᱣ ᱠᱟᱣᱱᱟ ᱱᱚᱜᱼᱚᱭ᱾ ᱵᱟᱨᱭᱟ ᱤᱧ ᱛᱟᱦᱮᱸ ᱞᱮᱱ ᱛᱤᱧᱟ ᱛᱤᱨᱮ᱾ ᱵᱟᱨᱭᱟ᱾ ᱵᱟᱨᱭᱟ᱾ ᱚᱱᱟ ᱨᱮ ᱱᱚᱜᱼᱚᱭ ᱢᱤᱫᱴᱟᱝ ᱡᱷᱟᱢᱞᱟ᱾ ᱟᱢ ᱦᱚᱸ ᱯᱤᱭᱟᱹᱨᱤᱢ ᱡᱚᱢᱮᱫ ᱛᱟᱦᱮᱸᱫ? ᱱᱟᱛᱮ ᱨᱮ᱾ ᱟᱨ ᱦᱟᱹᱱᱤ ᱢᱤᱫᱴᱟᱝ ᱮ ᱦᱤᱡᱩᱜ ᱠᱟᱱᱟᱭ᱾ ᱱᱤᱛᱚᱜ ᱫᱚ ᱮᱠᱫᱚᱢ ᱞᱟᱭᱤᱱ ᱟᱠᱟᱱᱟ ᱠᱚ᱾ ᱟᱢ ᱦᱚᱸ ᱯᱤᱭᱟᱹᱨᱤᱢ ᱡᱚᱢ ᱫᱟ? ᱤᱧ ᱦᱚᱸᱧ ᱡᱚᱢ ᱫᱟ᱾ ᱱᱩᱭ ᱦᱚᱸ ᱯᱤᱭᱟᱹᱨᱤ ᱡᱚᱢ ᱫᱟᱭ᱾ ᱞᱟᱦᱟᱜ ᱢᱮ᱾ ᱩᱱᱤ ᱫᱚ ᱡᱟᱨ ᱨᱮᱠᱚ ᱥᱟᱢᱵᱟᱣ ᱠᱟᱫᱮᱭᱟ᱾ ᱱᱩᱭ ᱫᱚ ᱡᱟᱨ ᱨᱮᱠᱚ ᱥᱟᱢᱵᱟᱣ ᱠᱟᱫᱮᱭᱟ ᱯᱤᱭᱟᱹᱨᱤ᱾ ᱥᱮᱛᱟᱜ ᱨᱮᱜᱮ ᱵᱷᱟᱹᱭ ᱱᱩᱠᱩ ᱮᱛᱚ ᱠᱚ ᱡᱷᱟᱢᱮᱞᱟ ᱟᱠᱟᱫᱟ᱾ ᱩᱫᱩᱜ ᱛᱟᱢ, ᱱᱟᱛᱮ ᱩᱫᱩᱜ ᱛᱟᱢ, ᱱᱟᱛᱮ᱾ ᱦᱮᱸ᱾ ᱱᱚᱜᱼᱚᱭ ᱡᱟᱨ ᱨᱮᱠᱚ ᱥᱟᱢᱵᱟᱣ ᱦᱳᱭ, ᱚᱱᱛᱮ ᱢᱮ, ᱵᱟᱭ ᱧᱮᱧᱟᱢᱚᱜ ᱠᱟᱱᱟ᱾ ᱤᱧ ᱵᱟᱹᱧ ᱧᱮᱧᱟᱢᱚᱜ ᱠᱟᱱᱟ᱾ ᱱᱩᱠᱩ ᱠᱚ ᱡᱚᱦᱟᱨ ᱯᱮ ᱞᱟᱹᱭ ᱯᱮ᱾ ᱡᱚᱦᱟᱨ᱾ ᱱᱚᱛᱮ ᱠᱚᱭᱚᱜ ᱠᱟᱛᱮ᱾ ᱡᱚᱦᱟᱨ ᱜᱮ ᱥᱟᱱᱟᱢ ᱠᱚ ᱱᱟᱣᱟ ᱵᱞᱚᱜ᱾ ᱦᱮᱸ᱾ ᱡᱚᱦᱟᱨ ᱜᱮ ᱥᱟᱱᱟᱢ ᱠᱚ ᱱᱟᱣᱟ ᱵᱞᱚᱜ ᱨᱮᱱᱟᱜ᱾ ᱦᱮᱸ, ᱱᱟᱣᱟ ᱵᱞᱚᱜ ᱨᱮᱱᱟᱜ ᱵᱷᱤᱰᱤᱭᱳ ᱨᱮ᱾ ᱵᱷᱤᱰᱤᱭᱳ ᱫᱟᱞᱮ᱾ ᱟᱨ ᱱᱩᱠᱩ ᱥᱮᱛᱟᱜ ᱯᱟᱭᱟᱨ ᱨᱮ ᱡᱟᱦᱟᱱᱟᱜ ᱵᱟᱝ ᱡᱟᱦᱟᱱᱟᱜ ᱡᱚᱢ ᱫᱚᱨᱠᱟᱨ ᱛᱟᱠᱚ, ᱮᱠ ᱠᱷᱟᱹᱡᱟᱹᱲᱤ, ᱵᱟᱠᱷᱟᱱ ᱵᱤᱥᱠᱩᱴ, ᱟᱨ ᱵᱟᱝᱠᱷᱟᱱ ᱫᱚ ᱡᱟᱦᱟᱱᱟᱜ ᱜᱮ᱾ ᱩᱱᱤ ᱫᱚ ᱵᱤᱥᱠᱩᱴ ᱮ ᱡᱚᱢ ᱟᱠᱟᱫᱟ᱾ ᱱᱩᱭ ᱫᱚ ᱥᱮᱛᱟᱜ ᱨᱮ ᱵᱤᱥᱠᱩᱴ ᱮ ᱡᱚᱢ ᱟᱠᱟᱫᱟ᱾ ᱵᱟᱨᱭᱟ ᱵᱤᱥᱠᱩᱴ ᱠᱤᱨᱤᱧ ᱠᱟᱛᱮ ᱡᱚᱢ ᱟᱠᱟᱫᱟ᱾ ᱵᱟᱨᱭᱟ ᱵᱤᱥᱠᱩᱴ ᱠᱤᱨᱤᱧ ᱠᱟᱛᱮᱢ ᱡᱚᱢ ᱟᱠᱟᱫᱟ᱾ ᱟᱨ ᱟᱢ ᱫᱚ ᱪᱮᱫ ᱮᱢ ᱡᱚᱢ ᱟᱠᱟᱫᱟ? ᱱᱩᱭ ᱫᱚ ᱵᱟᱭ ᱨᱚᱲ ᱮᱫᱟᱭ᱾ ᱦᱮᱸ? ᱩᱱᱤ ᱫᱚ ᱢᱟᱭᱟᱝ ᱵᱤᱥᱠᱩᱴ, ᱢᱟᱭᱟᱝᱟᱜ᱾ ᱛᱟᱦᱚᱞᱮ ᱪᱩᱢᱟᱹᱧ ᱢᱮ ᱫᱮ᱾ ᱱᱩᱭ ᱠᱟᱹᱴᱤᱡ ᱮ ᱪᱩᱢᱟᱹᱧ ᱠᱟᱱ ᱛᱟᱵᱚᱱᱟ᱾ ᱟᱭᱟ᱾ ᱱᱩᱭ ᱦᱚᱸ ᱪᱩᱢᱩ ᱠᱟᱣᱫᱤᱧᱟ ᱠᱤᱱ, ᱦᱮᱸ ᱥᱮ? ᱟᱨ ᱮᱛᱚ ᱠᱚ ᱡᱷᱟᱢᱮᱞᱟ ᱠᱟᱜᱼᱟ ᱥᱮ, ᱡᱩᱫᱤ ᱡᱚᱢᱟᱜ ᱵᱟᱠᱚ ᱧᱟᱢᱟ ᱥᱮ, ᱱᱩᱠᱩ ᱥᱤᱢ ᱵᱩᱥᱟᱹᱜ ᱞᱮᱠᱟ ᱫᱚᱢᱮ ᱠᱚ ᱜᱳᱞᱟ ᱠᱚ᱾ ᱪᱤᱭᱟᱯ ᱪᱤᱭᱟᱯ, ᱠᱮᱸ ᱠᱚᱸ ᱯᱮᱸ ᱯᱚᱸ, ᱥᱟᱨᱟ ᱜᱷᱟᱹᱲᱤ ᱫᱚᱢᱮ ᱠᱚ ᱜᱳᱞᱟ ᱠᱚ, ᱟᱸᱫᱳᱲ ᱜᱚᱫ ᱠᱟᱜᱼᱟ ᱠᱚ ᱱᱟᱥᱮ ᱠᱷᱟᱱ ᱜᱮ᱾ ᱱᱤᱛᱚᱜ ᱡᱚᱢ ᱠᱚ ᱧᱟᱢ ᱟᱠᱟᱫ ᱛᱮ, ᱮ, ᱤᱧ ᱫᱚ ᱵᱟᱹᱧ ᱡᱚᱢ ᱛᱟᱢᱟ, ᱠᱚᱯᱮᱴ ᱠᱟᱜ ᱯᱮ ᱮᱢᱟᱹᱧ ᱠᱟᱱᱟᱭ᱾ ᱵᱷᱟᱜᱮᱭᱟᱜ ᱮᱢᱟᱹᱧ ᱢᱮ, ᱵᱷᱟᱜᱮᱭᱟᱜ᱾ ᱩᱱᱤ ᱥᱮ ᱞᱮᱵᱮᱫᱤᱧ ᱠᱟᱱᱟᱭ ᱢᱚᱱᱮ᱾ ᱮᱭ, ᱪᱮᱫᱟᱜ ᱮᱢ ᱞᱮᱵᱮᱫᱮ ᱠᱟᱱᱟ? ᱤᱧ ᱫᱚ ᱛᱟᱭᱱᱚᱢ ᱛᱮᱧ ᱱᱚᱝᱠᱟᱧ ᱛᱤᱸᱜᱩ ᱟᱠᱟᱱᱟ᱾ ᱱᱤᱛᱚᱜ ᱫᱚ ᱫᱟᱠᱟ ᱞᱮ ᱡᱚᱢᱟ᱾ ᱱᱩᱠᱤᱱᱟᱜ ᱢᱮᱫᱦᱟ ᱠᱚᱫᱚ ᱜᱚᱥᱚ ᱟᱠᱟᱱ ᱛᱟᱹᱠᱤᱱᱟ ᱠᱟᱹᱴᱤᱡ ᱪᱩᱞᱩᱝ᱾ ᱟᱨ ᱱᱩᱭ ᱫᱚ ᱱᱟᱥᱮ ᱫᱷᱟᱨᱟ ᱠᱟᱹᱴᱤᱡ ᱪᱩᱞᱩᱝ ᱮ ᱠᱚᱥᱴᱚ ᱧᱚᱜ ᱟᱠᱟᱱᱟ, ᱨᱟᱜ ᱮᱫᱟᱭ᱾ ᱟᱨ ᱱᱩᱭ ᱫᱚ ᱩᱱᱤ ᱛᱷᱤᱨᱮ ᱦᱮᱡ ᱟᱠᱟᱱᱟᱭ ᱵᱟᱝ? ᱛᱷᱤᱨ ᱠᱮᱫᱮᱭᱟ? ᱛᱷᱤᱨ ᱟᱠᱟᱱᱟᱭ ᱩᱱᱤ᱾ ᱛᱷᱤᱨ ᱠᱮᱫᱮᱭᱟ᱾ ᱟᱨ ᱛᱤᱨᱮ ᱪᱮᱫ ᱮᱢ ᱥᱟᱵ ᱠᱟᱣᱱᱟ? ᱚᱱᱟ ᱫᱚ ᱡᱚᱡᱚ᱾ ᱡᱚᱡᱚᱭ ᱥᱟᱵ ᱠᱟᱣᱱᱟ, ᱛᱷᱤᱨᱮ ᱢᱮ᱾ ᱢᱮᱫ ᱫᱟᱜ ᱠᱚ ᱡᱚᱫ ᱛᱟᱭ ᱢᱮ, ᱢᱮᱫ ᱫᱟᱜ ᱠᱚ ᱡᱚᱫ ᱛᱟᱭ ᱢᱮ᱾ ᱢᱮᱫ ᱫᱟᱜ ᱵᱟᱝ ᱧᱩᱨᱩ ᱟᱠᱟᱱ ᱛᱟᱭᱟ᱾ ᱢᱟᱥᱮ ᱤᱧᱟᱹᱜ ᱠᱚᱭᱚᱜ ᱛᱟᱢᱟᱞᱮ, ᱢᱮᱫ ᱫᱟᱜ ᱵᱟᱝ ᱧᱩᱨᱩ ᱟᱠᱟᱱ ᱛᱟᱢᱟ? ᱠᱟᱹᱴᱤᱡ ᱪᱩᱞᱩᱝ ᱧᱩᱨᱩ ᱞᱮᱱᱛᱮ ᱮᱱᱟᱝ ᱨᱮ, ᱦᱮᱸ ᱥᱮ? ᱟᱫᱚ ᱱᱤᱛᱚᱜ ᱫᱚ ᱵᱟᱝ ᱧᱩᱨ ᱟᱠᱟᱱ ᱛᱟᱭᱟ᱾ ᱛᱚ ᱱᱤᱛᱚᱜ ᱫᱚ ᱫᱟᱠᱟ ᱞᱮ ᱡᱚᱢ ᱞᱟᱹᱜᱤᱫ᱾ ᱛᱮᱦᱮᱧᱟᱜ ᱩᱛᱩ ᱨᱮᱫᱚ ᱢᱮᱱᱟᱜ ᱛᱟᱵᱚᱱᱟ ᱰᱤᱢ ᱛᱮ ᱫᱟᱹᱞ ᱛᱮ ᱨᱟᱥᱮ, ᱟᱨ ᱱᱚᱣᱟ ᱫᱚ ᱦᱩᱭᱩᱜ ᱠᱟᱱᱟ ᱨᱚᱠᱚᱡ ᱪᱟᱹᱴᱱᱤ, ᱟᱨ ᱱᱩᱭ ᱫᱚ ᱰᱤᱢ ᱨᱟᱥᱮ ᱨᱚᱠᱚᱡ ᱪᱟᱹᱴᱱᱤ, ᱟᱨ ᱦᱟᱹᱱᱤ ᱫᱚ ᱫᱟᱜ ᱮ ᱫᱩᱞ ᱟᱠᱟᱫ ᱛᱟᱭᱟ᱾ ᱩᱱᱤ ᱦᱚᱸ ᱰᱤᱢ ᱨᱟᱥᱮ ᱟᱨ ᱫᱟᱜ ᱫᱩᱞ ᱫᱟᱠᱟ, ᱫᱟᱜ ᱫᱩᱞ ᱫᱟᱠᱟ ᱟᱨ ᱰᱤᱢ ᱨᱟᱥᱮ ᱱᱩᱭ ᱦᱚᱸᱭ ᱡᱚᱢ ᱮᱫᱟᱭ᱾ ᱟᱨ ᱟᱹᱰᱤ ᱫᱤᱱ ᱵᱟᱫ ᱨᱚᱠᱚᱡ ᱞᱮ ᱪᱟᱹᱴᱱᱤ ᱟᱠᱟᱫ ᱠᱚᱣᱟ ᱦᱟᱸᱜ᱾ ᱱᱟᱣᱟ ᱡᱟᱢᱟ ᱠᱤᱱ ᱦᱚᱨᱚᱜ ᱟᱠᱟᱫ ᱛᱟᱹᱠᱤᱱᱟ, ᱠᱟᱹᱴᱤᱡ ᱡᱚᱨ ᱛᱮ ᱛᱤᱸᱜᱩᱱ ᱵᱤᱱ᱾ ᱜᱟᱛᱮ ᱜᱟᱛᱮ ᱵᱤᱱ ᱢᱟ᱾ ᱦᱚᱨᱚᱜ ᱠᱮᱫ ᱛᱟᱹᱠᱤᱱᱟ ᱠᱤᱱ ᱱᱟᱣᱟ ᱡᱟᱢᱟ᱾ ᱱᱚᱛᱮ ᱡᱟᱢᱟ ᱜᱮ ᱫᱚᱢᱮ ᱠᱤᱱ ᱩᱭᱩᱝ ᱠᱮᱫᱟ᱾ ᱱᱚᱛᱮ ᱵᱤᱱ, ᱱᱚᱛᱮ ᱟᱹᱪᱩᱨᱚᱜ ᱵᱤᱱ᱾ ᱱᱚᱛᱮ, ᱱᱚᱛᱮ, ᱱᱚᱛᱮ᱾ ᱦᱳᱭ᱾ ᱦᱟᱱᱛᱮ, ᱦᱟᱱᱛᱮ ᱪᱟᱜ ᱢᱮ, ᱢᱟᱥᱮ᱾ ᱱᱚᱛᱮ ᱠᱚᱭᱚᱜ ᱵᱤᱱ᱾ ᱪᱮᱠᱟ ᱵᱤᱱ ᱵᱩᱡᱷᱟᱹᱣ ᱮᱫᱟ ᱱᱟᱣᱟ ᱡᱟᱢᱟ ᱦᱟᱛᱟᱣ ᱠᱟᱛᱮ? ᱦᱮᱸ? ᱞᱟᱡᱟᱣ ᱜᱮ᱾ ᱦᱮᱸ? ᱱᱤᱛᱚᱜ ᱫᱚ ᱢᱮᱨᱚᱢ ᱟᱲᱟᱜ ᱞᱮ ᱪᱟᱞᱟᱜ ᱠᱟᱱᱟᱞᱮ᱾ ᱟᱨ ᱥᱮᱛᱟᱜ ᱠᱷᱚᱱᱟᱜ ᱫᱚ ᱤᱧ ᱫᱚ ᱥᱟᱦᱟᱱ ᱟᱹᱜᱩᱧ ᱪᱟᱣ ᱞᱮᱱ ᱛᱟᱵᱚᱱᱟ, ᱱᱩᱠᱤᱱ ᱫᱚ ᱚᱲᱟᱜ ᱨᱮᱜᱮ ᱠᱤᱱ ᱛᱟᱦᱮᱸ ᱠᱟᱱᱟ ᱠᱤᱱ᱾ 3ᱴᱟ ᱞᱮᱠᱟ ᱥᱟᱰᱮ ᱠᱟᱱᱟ, 3ᱴᱟ ᱥᱮᱫ ᱠᱷᱚᱱᱟᱜ ᱜᱮ ᱨᱤᱢᱤᱞ ᱢᱟ ᱦᱮᱡ ᱮᱱᱟ᱾ ᱥᱮᱛᱟᱜ ᱢᱟ ᱥᱮᱛᱟᱜ ᱚᱱᱠᱟ ᱫᱚ ᱨᱤᱢᱤᱞ ᱞᱮᱠᱟ ᱵᱟᱭ ᱛᱟᱦᱮᱸ ᱠᱟᱱᱟ᱾ ᱱᱤᱛᱚᱜ ᱫᱚ ᱜᱚᱴᱟ ᱫᱷᱟᱨᱮ ᱛᱮ ᱨᱤᱢᱤᱞ ᱮᱢᱚᱱ ᱵᱷᱟᱵᱮ ᱥᱟᱰᱮ ᱠᱟᱫᱟᱭ ᱥᱮ, ᱢᱟᱱᱮ ᱜᱚᱴᱟ ᱪᱟᱨᱮ ᱯᱟᱥᱴᱟ ᱞᱮᱠᱟᱛᱮ ᱥᱟᱰᱮ ᱠᱟᱫᱟᱭ᱾ ᱫᱟᱜ ᱦᱚᱸ ᱚᱱᱠᱟ ᱜᱮ ᱫᱟᱜ ᱤᱫᱤᱭᱮᱫ ᱞᱮᱠᱟ ᱜᱮ ᱵᱩᱡᱷᱟᱹᱜ ᱠᱟᱱᱟ, ᱪᱮᱫᱟᱜ ᱥᱮ ᱨᱤᱢᱤᱞ ᱨᱮᱱᱟᱜ ᱡᱟᱦᱟᱸ ᱟᱣᱟᱡᱽ ᱠᱟᱱᱟ ᱥᱮ, ᱚᱱᱠᱟᱱ ᱟᱣᱟᱡᱽ ᱜᱮ ᱥᱟᱰᱮ ᱠᱟᱱᱟ᱾ ᱟᱨ ᱱᱤᱛᱚᱜ ᱢᱟ ᱠᱟᱹᱴᱤᱡ ᱟᱹᱰᱤ ᱵᱟᱹᱲᱛᱤ ᱧᱚᱜ ᱦᱮᱡ ᱟᱠᱟᱱᱟ᱾ ᱢᱮᱨᱚᱢ ᱫᱚ ᱱᱚᱣᱟ ᱠᱚᱨᱮ ᱜᱮᱞᱮ ᱪᱟᱹᱲᱭᱟᱹᱣ ᱫᱚᱦᱚ ᱞᱮᱫ ᱠᱚ ᱛᱟᱦᱮᱸᱫ, ᱩᱱᱠᱩ ᱜᱮ ᱱᱩᱠᱩ ᱟᱲᱟᱜ ᱦᱩᱭᱩᱜ ᱞᱟᱹᱜᱤᱫ᱾ ᱟᱨ ᱫᱟᱜ ᱦᱮᱡ ᱞᱮᱱᱠᱷᱟᱱ ᱠᱷᱟᱡ ᱠᱚ ᱱᱚᱣᱟ ᱪᱟᱹᱲᱭᱟᱹᱣ ᱠᱚ ᱛᱟᱦᱮᱸ ᱠᱟᱱᱟ ᱠᱚ, ᱛᱟᱣ ᱠᱚ ᱞᱚᱦᱚᱫ ᱜᱚᱫᱚᱜ ᱟᱠᱚ᱾ ᱟᱨ ᱱᱤᱛᱚᱜ ᱡᱩᱫᱤ ᱱᱚᱣᱟ ᱠᱚᱨᱮ ᱠᱚ ᱟᱹᱛᱤᱧ ᱠᱷᱟᱱ, ᱛᱟᱦᱚᱞᱮ ᱟᱹᱛᱤᱧ ᱪᱩᱱᱤᱡ ᱠᱚ ᱧᱮᱞ ᱵᱟᱲᱟ ᱦᱩᱭᱩᱜᱼᱟ᱾ ᱟᱨ ᱡᱩᱫᱤ ᱚᱲᱟᱜ ᱥᱚᱡᱷᱮ ᱠᱚ ᱪᱟᱞᱟᱜ ᱠᱷᱟᱱ ᱫᱚ, ᱛᱟᱦᱚᱞᱮ ᱚᱲᱟᱜ ᱨᱮᱜᱮ ᱛᱚᱞ ᱠᱟᱠᱚ ᱦᱩᱭᱩᱜᱼᱟ᱾ ᱵᱮᱲᱟ ᱢᱟ ᱟᱹᱰᱤ ᱜᱟᱱ ᱜᱮ ᱢᱮᱱᱟᱭ ᱜᱮᱭᱟ, 3ᱴᱟ ᱵᱟᱡᱟᱜ ᱠᱟᱱᱟ ᱱᱤᱛᱚᱜ ᱫᱚ᱾ ᱟᱨ ᱱᱩᱠᱤᱱ ᱱᱚᱣᱟ ᱫᱷᱟᱨᱮ ᱢᱮᱨᱚᱢ ᱠᱚᱭ ᱟᱲᱟᱜᱮᱫ ᱠᱚ ᱛᱟᱵᱚᱱᱟ ᱦᱟᱹᱱᱤ ᱦᱟᱱᱛᱮ ᱨᱮ, ᱩᱱᱤ ᱚᱱᱛᱮ ᱨᱮ᱾ ᱟᱨ ᱩᱱᱤ ᱱᱚᱰᱮ ᱢᱤᱫᱴᱟᱝ ᱡᱷᱟᱢᱮᱞᱟ ᱱᱟᱢᱵᱟᱨ ᱮ ᱦᱮᱡ ᱟᱠᱟᱱ ᱛᱟᱵᱚᱱᱟᱭ᱾ ᱩᱱᱤ ᱪᱮᱫ ᱠᱚᱪᱚᱭ ᱠᱷᱮᱞ ᱠᱟᱱᱟᱭ᱾ ᱪᱤᱠᱟᱹᱭ ᱫᱟᱢ ᱢᱚᱱᱟ? ᱦᱮᱸ, ᱪᱮᱫ ᱠᱚᱢ ᱥᱤᱫ ᱫᱟ ᱢᱟᱥᱮ? ᱪᱮᱫ ᱠᱚᱢ ᱥᱤᱫ ᱫᱟ? ᱧᱮᱞ ᱞᱮᱛᱟᱢ ᱜᱮ᱾ ᱪᱮᱫ ᱠᱟᱱᱟ? ᱟᱲᱟᱜ? ᱪᱮᱫ ᱟᱲᱟᱜ? ᱱᱚᱣᱟ ᱫᱚ ᱵᱟᱦᱟ ᱠᱟᱱᱟ, ᱪᱮᱫ ᱟᱹᱧᱟ? ᱚᱱᱟ ᱫᱚ ᱵᱟᱦᱟ ᱠᱟᱱᱟ᱾ ᱱᱚᱜᱼᱚᱭ ᱛᱚ ᱟᱹᱰᱤ ᱪᱮᱦᱨᱟ ᱵᱟᱦᱟ ᱠᱟᱱᱟ᱾ ᱱᱚᱣᱟ ᱫᱟᱨᱮ ᱯᱮ ᱧᱮᱞ ᱴᱷᱟᱹᱣᱠᱟᱹ ᱫᱟᱲᱮᱭᱟᱜ ᱠᱟᱱᱟ ᱪᱮᱫ ᱠᱟᱱᱟ? ᱟᱹᱰᱤ ᱪᱷᱩᱛ ᱵᱟᱦᱟᱜᱼᱟ, ᱦᱮᱸ ᱥᱮ? ᱱᱚᱜᱼᱚᱭ᱾ ᱪᱮᱫ ᱟᱹᱧ ᱢᱮ ᱵᱟᱵᱟ? ᱟᱹᱰᱤ ᱪᱮᱦᱨᱟ ᱵᱟᱦᱟ ᱠᱟᱱᱟ, ᱱᱚᱜᱼᱚ ᱱᱚᱝᱠᱟ᱾ ᱵᱚᱸᱜᱟᱭᱟᱹᱧ ᱵᱟᱵᱟ᱾ ᱵᱚᱸᱜᱟᱭᱟᱢ? ᱱᱚᱣᱟ ᱫᱚ ᱟᱞᱮ ᱱᱚᱛᱮ ᱫᱚᱠᱚ ᱢᱮᱛᱟᱜᱼᱟ ᱠᱚ ᱡᱷᱩᱱᱡᱷᱩᱱᱤ᱾ ᱵᱟᱦᱟ᱾ ᱟᱯᱮ ᱥᱮᱫ ᱫᱚ ᱪᱮᱫ ᱠᱚ ᱢᱮᱛᱟᱜᱼᱟ ᱠᱚ ᱱᱚᱣᱟ? ᱪᱮᱫ ᱠᱚ ᱢᱮᱛᱟᱜᱼᱟ ᱠᱚ ᱱᱚᱣᱟ ᱫᱚ? ᱦᱮᱸ? ᱵᱟᱢ ᱵᱟᱲᱟᱭᱟ? ᱟᱞᱮ ᱥᱮᱫ ᱫᱚ ᱱᱚᱣᱟ ᱫᱚᱠᱚ ᱢᱮᱛᱟᱜᱼᱟ ᱡᱷᱩᱱᱡᱷᱩᱱᱤ᱾ ᱱᱚᱜᱼᱚᱭ᱾ ᱛᱟᱦᱚᱞᱮ ᱪᱮᱫ ᱠᱚ ᱢᱮᱛᱟᱜᱼᱟ ᱠᱚ? ᱚᱱᱟ ᱦᱚᱸ ᱡᱷᱩᱱᱡᱷᱩᱱᱤ, ᱱᱚᱣᱟ ᱦᱚᱸ ᱡᱷᱩᱱᱡᱷᱩᱱᱤ᱾ ᱱᱚᱜᱼᱚ ᱱᱚᱝᱠᱟ ᱵᱟᱦᱟ ᱟᱠᱟᱱᱟ᱾ ᱫᱮ ᱞᱩᱛᱩᱨ ᱨᱤᱧ ᱞᱮᱵᱮᱫ ᱟᱢᱟ᱾ ᱨᱮᱵᱮᱫ ᱠᱟᱜ ᱢᱮ, ᱟᱹᱰᱤ ᱡᱩᱛ ᱧᱮᱞᱚᱜᱼᱟ᱾ ᱱᱤᱛᱚᱜ ᱫᱚᱧ ᱨᱮᱵᱮᱫ ᱠᱟᱣᱫᱮᱭᱟ ᱞᱩᱛᱩᱨ ᱨᱮ᱾ ᱵᱟᱭ ᱠᱩᱥᱤᱭᱟᱫᱟᱭ ᱚᱱᱟ ᱫᱚ᱾ ᱪᱮᱫᱠᱟ? ᱚᱱᱠᱟᱛᱮ ᱤᱧ ᱢᱟ ᱩᱞᱴᱟᱹ ᱥᱮᱫ ᱛᱤᱧ ᱨᱮᱵᱮᱫ ᱠᱟᱜ ᱢᱮᱭᱟ᱾ ᱚᱱᱠᱟ᱾ ᱟᱢ ᱱᱚᱣᱟ ᱫᱚ ᱪᱮᱫ ᱮᱢ ᱞᱟᱹᱭᱮᱫ ᱛᱟᱦᱮᱸᱫ? ᱪᱮᱫ ᱠᱚ ᱞᱟᱹᱭᱟ ᱠᱚ? ᱪᱮᱫ ᱠᱚ ᱞᱟᱹᱭᱟ? ᱵᱟᱢ ᱞᱟᱹᱭ ᱫᱟᱲᱮᱭᱟᱜᱼᱟ? ᱛᱟᱨ ᱢᱟᱱᱮ ᱵᱟᱢ ᱵᱟᱲᱟᱭᱟ ᱪᱮᱫ ᱠᱚ ᱢᱮᱛᱟᱜᱼᱟ ᱠᱚ᱾ ᱡᱷᱩᱱᱡᱷᱩᱱᱤ ᱜᱮᱛᱚ ᱠᱚ ᱞᱟᱹᱭᱟ ᱠᱚ᱾ ᱱᱚᱣᱟ ᱫᱚ ᱡᱷᱩᱱᱡᱷᱩᱱᱤ ᱜᱮᱠᱚ ᱢᱮᱛᱟᱜᱼᱟ᱾ ᱫᱮᱞᱟ, ᱵᱟᱵᱮᱨ ᱡᱷᱚᱛᱚ ᱦᱟᱱᱮ ᱢᱤᱫᱴᱟᱝ ᱵᱟᱢ ᱜᱩᱲᱭᱟᱹᱣ ᱞᱮᱫ᱾ ᱱᱚᱣᱟ ᱫᱚ ᱡᱷᱩᱱᱡᱷᱩᱱᱤ ᱜᱮᱠᱚ ᱢᱮᱛᱟᱜᱼᱟ ᱠᱚ᱾ ᱦᱚᱸᱜᱼᱚ ᱱᱚᱝᱠᱟ ᱫᱟᱨᱮ ᱠᱚᱜᱼᱟ, ᱢᱟᱱᱮ ᱪᱤᱞᱤ ᱰᱟᱝᱨᱟ ᱦᱚᱸ ᱵᱟᱠᱚ ᱡᱚᱢᱟ ᱠᱚ᱾ ᱟᱨ ᱡᱚᱜᱼᱟ, ᱱᱚᱣᱟ ᱨᱮᱭᱟᱜ ᱡᱚ ᱫᱚ ᱦᱚᱸᱜᱼᱚ ᱱᱚᱝᱠᱟ ᱯᱮ ᱧᱮᱞ ᱮᱫᱟ, ᱦᱚᱸᱜᱼᱚ ᱱᱚᱝᱠᱟ ᱡᱚ ᱠᱟᱱᱟ᱾ ᱦᱚᱸᱜᱼᱚ ᱢᱟᱱᱮ ᱪᱮᱫ ᱠᱚ ᱞᱟᱹᱭᱟ ᱠᱚ, ᱦᱟᱱᱟ ᱨᱟᱦᱮᱲ, ᱨᱟᱦᱮᱲ ᱞᱮᱠᱟ ᱱᱚᱣᱟ ᱫᱚ ᱡᱚᱜᱼᱟ᱾ ᱱᱚᱜᱼᱚᱭ ᱪᱷᱟᱲᱟᱣ ᱞᱟᱜᱮ ᱢᱤᱫᱴᱟᱝ᱾ ᱪᱮᱫ ᱵᱟᱵᱟ ᱱᱚᱣᱟ? ᱱᱚᱣᱟ ᱫᱚ ᱨᱟᱦᱮᱲ ᱞᱮᱠᱟ ᱵᱟᱝ ᱧᱮᱞᱚᱜ ᱠᱟᱱᱟ? ᱦᱚᱸᱜᱼᱚᱭ ᱪᱮᱯᱴᱟ ᱪᱮᱯᱴᱟ᱾ ᱨᱟᱦᱮᱲ ᱦᱚᱸᱛᱚ ᱱᱚᱝᱠᱟ ᱜᱮ᱾ ᱨᱟᱦᱮᱲᱮᱢ ᱧᱮᱞ ᱠᱟᱫᱟ? ᱦᱮᱸ? ᱪᱮᱫ ᱠᱟᱱᱟ? ᱡᱚ᱾ ᱪᱮᱫᱠᱟ? ᱦᱮᱸ? ᱚᱱᱟ ᱫᱚ ᱨᱟᱦᱮᱲ ᱞᱮᱠᱟ ᱜᱮ ᱡᱚᱜᱼᱟ᱾ ᱵᱟᱦᱟ ᱫᱚ ᱠᱟᱹᱴᱤᱡ ᱪᱮᱫ ᱠᱚ ᱞᱟᱹᱭᱟ ᱠᱚ, ᱵᱮᱜᱽᱱᱤ ᱵᱟᱦᱟ, ᱵᱮᱜᱽᱱᱤ ᱞᱮᱠᱟ, ᱢᱟᱱᱮ ᱵᱮᱜᱽᱱᱤ ᱨᱚᱝ ᱞᱮᱠᱟ ᱵᱟᱦᱟᱜᱼᱟ᱾ ᱦᱚᱸᱜᱼᱚ ᱱᱚᱝᱠᱟ ᱵᱟᱦᱟᱜᱼᱟ, ᱦᱚᱸᱜᱼᱚᱭ ᱵᱟᱦᱟ ᱟᱠᱟᱱᱟ ᱦᱚᱸᱜᱼᱚᱭ᱾ ᱟᱨ ᱵᱟᱵᱮᱨ ᱠᱚ ᱡᱷᱚᱛᱚᱭ ᱜᱩᱲᱭᱟᱹᱣ ᱟᱹᱜᱩᱭᱮᱫ ᱛᱟᱵᱚᱱᱟ᱾ ᱢᱮᱨᱚᱢ ᱢᱟ ᱚᱲᱟᱜ ᱥᱚᱡᱷᱮ ᱠᱮᱫᱟ ᱠᱚ᱾ ᱚᱱᱟ ᱠᱚᱧ ᱥᱤᱫ ᱟᱢᱟ᱾ ᱪᱤᱠᱟᱹᱭᱟᱢ? ᱵᱟᱦᱟᱭᱟᱢ? ᱳᱭ ᱟᱹᱰᱤ ᱪᱚᱨᱚᱠ ᱪᱚᱨᱚᱠ ᱵᱟᱦᱟ ᱟᱠᱟᱱᱟ ᱱᱚᱰᱮ᱾ ᱦᱚᱸᱜᱼᱚᱭ ᱪᱮᱫ ᱪᱮᱦᱨᱟ ᱵᱟᱦᱟ ᱟᱠᱟᱱᱟ, ᱢᱟᱥᱮ ᱧᱮᱞ ᱢᱮ᱾ ᱦᱚᱸᱜᱼᱚᱭ ᱟᱹᱰᱤ ᱟᱛᱷᱟᱢ, ᱟᱹᱰᱤ ᱟᱛᱷᱟᱢ ᱜᱤᱧ ᱥᱤᱫ ᱟᱢᱟ᱾ ᱟᱪᱪᱷᱟ, ᱦᱟᱯᱮᱧ ᱥᱤᱫ ᱟᱢ ᱜᱮ᱾ ᱰᱟᱹᱨ ᱥᱩᱫᱷᱟᱹ ᱜᱤᱧ ᱥᱤᱫ ᱟᱢ ᱠᱟᱱᱟ᱾ ᱵᱟᱦᱟᱧ ᱥᱤᱫ ᱟᱭ ᱜᱮ ᱠᱟᱹᱴᱤᱡ᱾ ᱥᱟᱵ ᱟᱹᱪᱩᱨᱟᱭ᱾ ᱥᱟᱵ ᱟᱹᱪᱩᱨᱟᱢ, ᱵᱟᱦᱟᱭᱟᱢ᱾ ᱛᱚᱯᱟᱜᱚᱜ ᱠᱟᱱᱟ, ᱫᱚᱢᱮ ᱠᱮᱴᱮᱡ ᱟᱠᱟᱱᱟ᱾ ᱦᱟᱱᱮ, ᱱᱚᱜᱼᱚᱭ ᱱᱤᱱᱟᱹᱜ ᱜᱟᱱᱤᱧ ᱥᱤᱫ ᱠᱟᱣᱫᱮᱭᱟ᱾ ᱟᱨ ᱠᱟᱹᱴᱤᱡ ᱤᱧ ᱥᱤᱫ ᱟᱢᱟ᱾ ᱦᱟᱱᱮ᱾ ᱟᱨᱤᱧ ᱥᱤᱫ ᱟᱢᱟ᱾ ᱦᱟᱱᱮ᱾ ᱢᱤᱫᱴᱟᱝ ᱮᱱᱮᱡ ᱢᱮ ᱢᱟᱥᱮ, ᱵᱟᱦᱟ ᱟᱛᱮᱫ᱾ ᱦᱟᱯᱮ, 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 ᱛᱤᱸᱜᱩᱱ ᱢᱮ ᱢᱟ᱾ ᱮᱱᱮᱡ ᱢᱮ ᱢᱟ᱾ ᱢᱟ᱾ ᱢᱟ, ᱞᱟᱡᱟᱜ ᱠᱟᱱᱟᱢ? ᱦᱮᱸ? ᱪᱮᱫᱠᱟ? ᱫᱟᱜ ᱫᱚ ᱵᱟᱝ ᱞᱚᱜ ᱠᱟᱱᱟ᱾ ᱟᱨᱚ ᱡᱳᱨ ᱛᱮ, ᱵᱟᱞᱮ ᱟᱸᱡᱚᱢ ᱠᱟᱫᱟ ᱢᱟ᱾ ᱫᱟᱜ ᱫᱚ ᱵᱟᱝ ᱞᱚᱜ ᱠᱟᱱᱟ᱾ ᱵᱟᱱ ᱜᱟᱰᱟ ᱨᱮ᱾ ᱦᱮᱸ, ᱫᱟᱜ ᱫᱚ ᱵᱟᱝ ᱞᱚᱜ ᱠᱟᱱᱟ᱾ ᱚᱱᱟ ᱫᱚ ᱪᱮᱫ ᱵᱟᱞᱟᱭᱟ ᱥᱮᱨᱮᱧ ᱠᱟᱱ ᱛᱟᱢᱟ? ᱪᱮᱫ ᱥᱮᱨᱮᱧ ᱛᱟᱭ? ᱞᱟᱹᱭᱟ ᱟᱡ ᱵᱩᱲᱤ᱾ ᱦᱮᱸ? ᱚᱱᱟ ᱫᱚᱠᱚ ᱞᱟᱹᱭᱟ ᱟᱡ ᱵᱩᱲᱤ᱾ ᱪᱮᱫ ᱥᱮᱨᱮᱧ ᱛᱟᱢ ᱱᱚᱣᱟ ᱫᱚ? ᱦᱮᱸ? ᱵᱟᱱ ᱜᱟᱰᱟ ᱥᱮᱨᱮᱧ᱾ ᱵᱟᱱ ᱜᱟᱰᱟ ᱛᱚ ᱵᱟᱱ ᱜᱟᱰᱟ, ᱪᱮᱫ ᱥᱮᱨᱮᱧ ᱠᱟᱱ ᱛᱟᱢᱟ? ᱵᱟᱞᱟᱭᱟ ᱥᱮ ᱞᱟᱜᱽᱲᱮ ᱥᱮ ᱥᱚᱦᱨᱟᱭ? ᱪᱮᱫ ᱥᱮᱨᱮᱧ ᱛᱟᱢ? ᱚᱲᱟᱜ ᱛᱮᱜᱮᱞᱮ ᱨᱩᱣᱟᱹᱲ ᱪᱟᱣ ᱞᱮᱱ ᱜᱮ ᱱᱤᱛᱚᱜ᱾ ᱟᱨ ᱛᱮᱦᱮᱧᱟᱜ ᱵᱞᱚᱜ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱮᱦᱮᱧᱟᱜ ᱵᱞᱚᱜ ᱟᱨ ᱵᱩᱜᱤ ᱵᱟᱹᱲᱤᱡ ᱠᱚᱢᱮᱱᱴ ᱛᱟᱵᱚᱱ ᱯᱮ᱾ ᱟᱨ ᱛᱮᱦᱮᱧᱟᱜ ᱵᱞᱚᱜ ᱫᱚ ᱱᱚᱰᱮ ᱜᱮ ᱦᱟᱸᱜ ᱞᱮ ᱢᱩᱪᱟᱹᱫ ᱠᱟᱜ ᱠᱟᱱᱟ᱾ ᱦᱮᱸ,